ᱡᱚᱦᱟᱨ ᱜᱮ ᱥᱟᱱᱟᱢ ᱠᱚ᱾ ᱥᱟᱱᱛᱟᱲ ᱰᱤᱡᱤᱴᱟᱞ ᱠᱞᱟᱥ ᱯᱟᱦᱴᱟ ᱠᱷᱚᱱ ᱟᱹᱞᱤᱧ ᱜᱮ ᱞᱚᱠᱷᱢᱚᱬ ᱠᱤᱥᱠᱩ᱾ ᱛᱮᱦᱮᱧ ᱫᱚ ᱵᱚᱱ ᱧᱮᱞᱟ ᱚ᱾ ᱚ ᱠᱷᱚᱱᱟᱜ ᱛᱮᱦᱮᱧ ᱫᱚ ᱚᱞ ᱵᱚᱱ ᱚᱰᱚᱠᱟ᱾ ᱚ ᱥᱟᱞᱟᱜ ᱛᱮ ᱟᱨᱦᱚᱸ ᱪᱮᱫ ᱪᱮᱫ ᱠᱚ ᱡᱚᱲᱟᱣ ᱞᱮᱠᱷᱟᱱ ᱪᱮᱫ ᱦᱩᱭᱩᱜᱼᱟ? ᱚ, ᱚᱛ, ᱚᱛ᱾ ᱚ, ᱚᱞ, ᱚᱞ᱾ ᱚᱱᱠᱟᱜᱮ ᱵᱚᱛᱚᱨ, ᱵᱚᱛᱚᱨ ᱫᱚ ᱱᱚᱝᱠᱟ ᱵᱚᱱ ᱚᱞᱟ, ᱚᱱᱟ ᱵᱚᱱ ᱧᱮᱞᱮᱫ ᱞᱮᱠᱟ ᱵᱚᱛᱚᱨ᱾ ᱡᱚᱱᱚᱜ, ᱥᱚᱥᱚ, ᱧᱮᱞᱮᱫ ᱵᱚᱱ ᱥᱚᱥᱚ ᱪᱮᱫ ᱞᱮᱠᱟ ᱚᱞᱚᱜ ᱠᱟᱱᱟ, ᱥᱚᱥᱚ᱾ ᱦᱚᱴᱚᱜ, ᱠᱚᱠᱚᱨ, ᱧᱮᱞᱮᱫᱼᱟ ᱵᱚᱱ ᱠᱚᱠᱚᱨ᱾ ᱵᱚᱛᱚᱨ ᱵᱚᱱ ᱧᱮᱞ ᱠᱮᱜᱼᱟ᱾ ᱚᱱᱟ ᱛᱟᱭᱚᱢ ᱨᱚᱦᱚᱲ, ᱱᱚᱰᱮ ᱵᱚᱱ ᱧᱮᱞᱟ ᱨᱚᱦᱚᱲ, ᱡᱚᱡᱚ, ᱨᱚᱠᱚᱲ, ᱨᱚᱠᱚᱲ᱾ ᱪᱮᱫ ᱞᱮᱠᱟ ᱵᱚᱱ? ᱨᱚᱦᱚᱲ ᱡᱚᱡᱚ ᱨᱚᱠᱚᱲ ᱨᱚᱠᱚᱲ, ᱦᱚᱴᱚᱜ ᱴᱚᱴᱠᱚ, ᱴᱚᱠᱚᱲ ᱴᱚᱠᱚᱲ᱾ ᱧᱮᱞ ᱠᱮᱜᱼᱟ ᱵᱚᱱ? ᱨᱚᱦᱚᱲ ᱡᱚᱡᱚ ᱨᱚᱠᱚᱲ ᱨᱚᱠᱚᱲ, ᱦᱚᱴᱚᱜ ᱴᱚᱴᱠᱚ, ᱴᱚᱠᱚᱲ ᱴᱚᱠᱚᱲ᱾ ᱧᱮᱞ ᱠᱮᱜᱼᱟ ᱛᱟᱵᱚᱱ? ᱟᱨ ᱵᱚᱱ ᱧᱮᱞᱟ ᱠᱚᱜ ᱦᱚᱴᱚᱜ ᱠᱚᱭᱚᱰᱚᱜ, ᱧᱮᱞᱮᱫ ᱛᱟᱵᱚᱱ? ᱦᱚᱨᱚ ᱦᱚᱴᱚᱜ ᱥᱚᱢᱚᱰᱚᱜ, ᱠᱚᱜ ᱦᱚᱴᱚᱜ ᱠᱚᱭᱚᱰᱚᱜ, ᱦᱚᱨᱚ ᱦᱚᱴᱚᱜ ᱥᱚᱢᱚᱰᱚᱜ᱾ ᱚ ᱧᱮᱞ ᱵᱚᱱ ᱚᱠᱟ ᱞᱮᱠᱟ, ᱚᱠᱟ ᱚᱠᱟᱨᱮ ᱡᱟᱭᱜᱟ ᱨᱮ ᱪᱮᱫ ᱞᱮᱠᱟ ᱚᱞ ᱠᱟᱱᱟ, ᱚ ᱞᱟᱜᱟᱣ ᱠᱟᱛᱮ ᱡᱚᱲᱟᱣ ᱢᱤᱫ ᱠᱟᱛᱮ ᱪᱮᱫ ᱞᱮᱠᱟ ᱵᱮᱱᱟᱜ ᱠᱟᱱᱟ᱾ ᱟᱵᱚ ᱫᱚ ᱦᱚᱲ ᱦᱚᱯᱚᱱ, ᱟᱵᱚ ᱫᱚ ᱦᱚᱲ ᱦᱚᱯᱚᱱ, ᱟᱵᱚ ᱫᱚᱵᱚ ᱨᱚᱲᱟ, ᱟᱵᱚ ᱫᱚ ᱵᱚ ᱞᱚᱜᱚᱱᱚᱜᱼᱟ, ᱟᱵᱚ ᱫᱚᱵᱚ ᱞᱚᱜᱚᱱᱚᱜᱼᱟ᱾ ᱚᱞᱚᱜ ᱵᱚ ᱞᱚᱜᱚᱱᱚᱜᱼᱟ᱾ ᱟᱵᱚ ᱫᱚ ᱵᱚ ᱞᱚᱜᱚᱱᱚᱜᱼᱟ᱾ ᱚᱞᱚᱜ ᱵᱚ ᱞᱚᱜᱚᱱᱚᱜᱼᱟ᱾ ᱚᱞ ᱵᱚ ᱮᱛᱚ ᱡᱚᱝᱟ᱾ ᱚᱞ ᱵᱚ ᱮᱛᱚ ᱡᱚᱝᱟ᱾ ᱨᱚᱲ ᱵᱚ ᱮᱛᱚ ᱡᱚᱝᱟ᱾ ᱧᱮᱞ ᱠᱮᱜᱼᱟ ᱵᱚᱱ, ᱚ ᱪᱮᱫ ᱞᱮᱠᱟ ᱞᱟᱜᱟᱣ ᱠᱟᱱᱟ? ᱱᱚᱣᱟ ᱮᱛᱚᱦᱚᱵ ᱠᱷᱚᱱ ᱢᱩᱪᱟᱹᱫ ᱫᱷᱟᱹᱨᱤᱡ ᱚ ᱫᱚ ᱪᱮᱫ ᱞᱮᱠᱟ, ᱚᱱᱟ ᱚᱠᱟ ᱥᱟᱞᱟᱜ ᱡᱚᱲᱟᱣ ᱢᱤᱫ ᱞᱮᱠᱷᱟᱱ ᱪᱮᱫ ᱵᱮᱱᱟᱣ ᱤᱫᱤᱭᱮᱱᱟ, ᱚᱸᱰᱮ ᱵᱚᱱ ᱧᱮᱞ ᱠᱮᱜᱼᱟ᱾ ᱱᱚᱣᱟ ᱛᱟᱭᱚᱢ ᱟᱨ ᱫᱚᱦᱲᱟ ᱵᱚᱱ ᱵᱮᱱᱟᱣᱟ ᱱᱟᱦᱟᱜ, ᱚᱱᱟ ᱛᱟᱭᱚᱢ ᱵᱚᱱ ᱪᱟᱞᱟᱜᱼᱟ ᱟ᱾ ᱟᱫᱚ ᱱᱤᱛᱚᱜ ᱫᱚ ᱱᱚᱣᱟ ᱚ ᱢᱟᱲᱟᱝ ᱵᱚᱱ ᱪᱮᱫ ᱦᱩᱭ ᱞᱮᱜᱮ, ᱚᱱᱟ ᱛᱟᱭᱚᱢ ᱟ ᱛᱮᱵᱚ ᱪᱟᱞᱟᱜᱼᱟ᱾ ᱟᱡᱟᱜ ᱛᱟᱦᱮᱱᱟ ᱡᱟᱦᱟᱸ ᱨᱟᱦᱟ ᱟᱲᱟᱝ ᱨᱮᱱᱟᱜ ᱟ, ᱚᱱᱮ ᱚᱱᱟ ᱟ ᱛᱮᱵᱚ ᱪᱟᱞᱟᱜᱼᱟ᱾ ᱚᱸᱰᱮ ᱮᱛᱚᱦᱚᱵ ᱠᱷᱚᱱᱟᱜ ᱧᱮᱞ ᱵᱚᱞᱚ, ᱚᱱᱟ ᱟ ᱞᱟᱜᱟᱣ ᱠᱟᱛᱮ ᱟᱠ, ᱟᱢᱟᱜ, ᱟᱡ, ᱟᱹᱣ, ᱚᱱᱮ ᱚᱱᱠᱟᱱᱟᱜ ᱠᱚ ᱱᱟᱦᱟᱜ ᱵᱚᱱ ᱪᱮᱫᱟ᱾ ᱢᱟ ᱛᱚᱵᱮ᱾